ᱯᱳᱭᱞᱳ ᱨᱮ ᱟᱯᱮ ᱥᱟᱱᱟᱢ ᱠᱚ ᱡᱚᱦᱟᱨ᱾ ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧᱟᱜ ᱠᱞᱟᱥ ᱫᱚ ᱥᱟᱱᱛᱟᱞᱤ ᱵᱚᱨᱱᱚᱢᱟᱞᱟ ᱤᱝᱨᱮᱡᱤ ᱛᱮᱵᱚ ᱪᱮᱫᱟ, ᱴᱷᱤᱠ ᱜᱮᱭᱟ? ᱥᱟᱱᱛᱟᱞᱤ ᱵᱚᱨᱱᱚᱢᱟᱞᱟ ᱢᱮᱱᱫᱚ ᱥᱚᱨᱚ ᱵᱚᱨᱱᱚ ᱟᱨ ᱵᱮᱧᱡᱚᱱ ᱵᱚᱨᱱᱚ ᱠᱚ᱾ ᱚᱱᱟ ᱛᱮᱦᱮᱧ ᱵᱤᱥᱛᱟᱨᱤᱛᱚ ᱵᱚ ᱵᱟᱰᱟᱭᱟ ᱱᱚᱣᱟ ᱵᱷᱤᱰᱤᱭᱳ ᱨᱮ᱾ ᱤᱱᱟᱹᱛᱮ ᱟᱯᱮ ᱪᱮᱱᱮᱞ ᱨᱮ ᱡᱚᱯᱲᱟᱣ ᱠᱚ ᱛᱟᱦᱮᱱ ᱯᱮ ᱮᱛᱚᱦᱚᱵ ᱠᱷᱚᱱ ᱢᱩᱪᱟᱹᱫ ᱫᱷᱟᱹᱵᱤᱡ᱾ ᱟᱨ ᱵᱷᱤᱰᱤᱭᱳ ᱵᱮᱥ ᱯᱮ ᱵᱩᱡᱷᱟᱹᱣ ᱠᱷᱟᱱ ᱞᱟᱭᱤᱠ, ᱥᱮᱭᱟᱨ ᱟᱨ ᱠᱚᱢᱮᱱᱴ ᱫᱚ ᱮᱠᱟᱞ ᱜᱮ ᱟᱞᱚᱵᱚᱱ ᱦᱤᱲᱤᱧ ᱢᱟ᱾ ᱟᱨ ᱱᱚᱝᱠᱟᱱ ᱵᱷᱤᱰᱤᱭᱳ ᱧᱟᱢ ᱞᱟᱹᱜᱤᱫ ᱛᱮ ᱪᱮᱱᱮᱞ ᱥᱟᱵᱥᱠᱨᱟᱭᱤᱵ ᱠᱟᱛᱮ ᱵᱚ ᱫᱚᱦᱚ ᱠᱟᱜ ᱢᱟ᱾ ᱫᱮᱞᱟ ᱛᱟᱦᱚᱞᱮ ᱠᱞᱟᱥ ᱨᱮᱭᱟᱜ ᱵᱳᱨᱰ ᱥᱮᱫ ᱜᱮ, ᱴᱷᱤᱠ ᱜᱮᱭᱟ? ᱥᱟᱱᱛᱟᱞᱤ ᱵᱚᱨᱱᱚᱢᱟᱞᱟ ᱢᱟᱱᱮ ᱫᱚ ᱥᱚᱨᱚ ᱵᱚᱨᱱᱚ ᱟᱨ ᱵᱮᱧᱡᱚᱱ ᱵᱚᱨᱱᱚ ᱵᱚ ᱵᱩᱡᱷᱟᱹᱣᱟ᱾ ᱛᱟᱦᱞᱮ ᱢᱟᱲᱟᱝ ᱫᱚ ᱥᱚᱨᱚ ᱵᱚᱨᱱᱚ ᱠᱚᱜᱮᱧ ᱚᱞ ᱞᱮᱜᱮ, ᱴᱷᱤᱠ ᱜᱮᱭᱟ? ᱡᱮᱢᱚᱱ ᱥᱟᱱᱛᱟᱞᱤ ᱛᱮ ᱚ ᱫᱚ, ᱥᱟᱱᱛᱟᱞᱤ ᱛᱮ ᱚ ᱫᱚ ᱱᱚᱝᱠᱟ, ᱛᱟᱦᱞᱮ ᱤᱝᱨᱮᱡᱤ ᱛᱮ ᱵᱚ, ᱥᱟᱱᱛᱟᱞᱤ ᱚ ᱤᱝᱨᱮᱡᱤ ᱛᱮ ᱵᱟᱰᱟᱭ ᱥᱟᱱᱟᱭᱮᱫ ᱵᱚᱱᱟ, ᱚᱱᱟ ᱫᱚ ᱪᱮᱫ ᱞᱮᱠᱟ ᱵᱚ ᱚᱞᱟ? ᱚᱱᱟ ᱫᱚ ᱱᱚᱝᱠᱟ, ᱱᱚᱣᱟ ᱫᱚ ᱚ, ᱴᱷᱤᱠ ᱜᱮᱭᱟ? ᱚᱱᱟ ᱫᱚ ᱚ ᱵᱟᱝᱠᱷᱟᱱ ᱳ, ᱴᱷᱤᱠ ᱜᱮᱭᱟ? ᱚᱱᱠᱟᱜᱮ ᱱᱚᱣᱟ ᱫᱚ ᱟ, ᱥᱟᱱᱛᱟᱞᱤ ᱛᱮ ᱟ ᱠᱟᱱᱟ, ᱴᱷᱤᱠ ᱜᱮᱭᱟ? ᱟ ᱫᱚ ᱪᱮᱫ ᱞᱮᱠᱟ? ᱮ ᱵᱟᱝᱠᱷᱟᱱ ᱤᱭᱩ, ᱴᱷᱤᱠ ᱜᱮᱭᱟ? ᱚᱱᱟ ᱫᱚ ᱩᱪᱪᱟᱨᱚᱱ ᱟᱠᱚ ᱤᱝᱨᱮᱡᱤ ᱛᱮ, ᱱᱚᱣᱟ ᱫᱚ ᱥᱟᱱᱛᱟᱞᱤ ᱛᱮᱠᱚ ᱩᱪᱪᱟᱨᱚᱱ ᱟᱨ ᱱᱚᱣᱟ ᱫᱚ ᱤᱝᱨᱮᱡᱤ ᱛᱮ ᱩᱪᱪᱟᱨᱚᱱᱚᱜᱼᱟ, ᱴᱷᱤᱠ ᱜᱮᱭᱟ? ᱚᱱᱠᱟᱜᱮ ᱪᱮᱫ ᱠᱟᱱᱟ? ᱤ, ᱱᱚᱣᱟ ᱫᱚ ᱥᱟᱱᱛᱟᱞᱤ ᱤ ᱠᱟᱱᱟ᱾ ᱤᱝᱨᱮᱡᱤ ᱛᱮ ᱤ ᱫᱚ ᱪᱮᱫ ᱞᱮᱠᱟ ᱠᱚ ᱩᱪᱪᱟᱨᱚᱱᱟ? ᱚᱱᱟ ᱫᱚ ᱟᱭ ᱚᱵᱽᱞᱤᱠ ᱤ, ᱟᱭ ᱵᱟᱝᱠᱷᱟᱱ ᱤ, ᱴᱷᱤᱠ ᱜᱮᱭᱟ? ᱚᱱᱠᱟ ᱩᱪᱪᱟᱨᱚᱱᱚᱜᱼᱟ᱾ ᱤᱱᱟᱹ ᱛᱟᱭᱚᱢ ᱢᱮᱱᱟᱜᱼᱟ ᱪᱮᱫ? ᱩ᱾ ᱩ, ᱱᱚᱣᱟ ᱫᱚ ᱥᱟᱱᱛᱟᱞᱤ ᱛᱮᱭᱟᱜ ᱩ ᱠᱟᱱᱟ᱾ ᱱᱚᱣᱟ ᱩ ᱫᱚ ᱪᱮᱫ ᱞᱮᱠᱟ? ᱩ ᱫᱚ ᱱᱚᱝᱠᱟ, ᱤᱝᱨᱮᱡᱤ ᱛᱮ ᱩ ᱫᱚ ᱱᱚᱝᱠᱟ᱾ ᱟᱨ ᱢᱤᱫᱴᱟᱝ ᱩ ᱢᱮᱱᱟᱜᱼᱟ, ᱚᱱᱟ ᱫᱚ ᱵᱟᱨᱭᱟ ᱦᱚᱸ ᱩ ᱦᱩᱭᱩᱜᱼᱟ, ᱴᱷᱤᱠ ᱜᱮᱭᱟ᱾ ᱤᱱᱟᱹ ᱛᱟᱭᱚᱢ ᱢᱮᱱᱟᱜᱼᱟ ᱚ, ᱟ, ᱤ, ᱩ, ᱮ᱾ ᱪᱮᱫ? ᱱᱚᱣᱟ ᱫᱚ ᱮ ᱩᱪᱪᱟᱨᱚᱱ᱾ ᱮ ᱫᱚ ᱪᱮᱫ ᱞᱮᱠᱟ? ᱮ ᱵᱟᱝᱠᱷᱟᱱ ᱤ, ᱴᱷᱤᱠ ᱜᱮᱭᱟ᱾ ᱱᱚᱣᱟ ᱫᱚ ᱥᱟᱱᱛᱟᱲᱤ ᱛᱮ ᱮ ᱫᱚ ᱱᱚᱝᱠᱟ ᱩᱪᱪᱟᱨᱚᱱᱚᱜᱼᱟ, ᱟᱨ ᱤᱝᱞᱤᱥ ᱛᱮ ᱮ ᱫᱚ ᱮ ᱵᱟᱝᱠᱷᱟᱱ ᱤ ᱩᱪᱪᱟᱨᱚᱱᱚᱜᱼᱟ, ᱴᱷᱤᱠ ᱜᱮᱭᱟ᱾ ᱱᱤᱛᱚᱜ ᱫᱚ ᱳ, ᱳ, ᱳ ᱢᱟᱱᱮ ᱫᱚ, ᱳ ᱫᱚ ᱥᱟᱱᱛᱟᱲᱤ ᱛᱮᱭᱟᱜ ᱳ ᱫᱚ ᱱᱚᱝᱠᱟ ᱠᱟᱱᱟ, ᱱᱚᱝᱠᱟ, ᱴᱷᱤᱠ ᱜᱮᱭᱟ᱾ ᱥᱟᱱᱛᱟᱲᱤ ᱛᱮᱭᱟᱜ ᱳ ᱫᱚ ᱱᱚᱝᱠᱟ, ᱛᱟᱦᱞᱮ ᱤᱝᱞᱤᱥ ᱛᱮᱭᱟᱜ ᱳ ᱫᱚ ᱪᱮᱫ ᱞᱮᱠᱟ? ᱱᱚᱝᱠᱟ, ᱴᱷᱤᱠ ᱜᱮᱭᱟ᱾ ᱛᱚ ᱱᱚᱣᱟ ᱠᱚᱫᱚ ᱦᱩᱭᱩᱜ ᱠᱟᱱᱟ ᱥᱟᱱᱛᱟᱲᱤ ᱥᱚᱨᱚ ᱵᱚᱨᱱᱚ᱾ ᱱᱚᱣᱟ ᱫᱚ ᱪᱮᱫ ᱠᱟᱱᱟ? ᱥᱟᱱᱛᱟᱲᱤ ᱨᱮᱭᱟᱜ ᱥᱚᱨᱚ ᱵᱚᱨᱱᱚ ᱠᱚ᱾ ᱱᱤᱛᱚᱜ ᱫᱚ ᱵᱮᱧᱡᱚᱱ ᱵᱚᱨᱱᱚ ᱠᱚᱵᱚᱱ ᱪᱮᱫᱟ, ᱡᱟᱦᱟᱸ ᱫᱚ ᱠᱚᱱᱥᱚᱱᱮᱱᱴ ᱠᱚ ᱢᱮᱛᱟᱜ ᱠᱟᱱᱟ, ᱴᱷᱤᱠ ᱜᱮᱭᱟ᱾ ᱟᱫᱚ ᱛᱟᱦᱞᱮ ᱤᱧ ᱫᱚ ᱚ, ᱚ ᱫᱚ ᱵᱟᱹᱧ ᱚᱞ ᱫᱟ, ᱮᱠᱫᱚᱢ ᱠᱚ ᱠᱷᱚᱡ ᱮᱠᱫᱚᱢ ᱦᱟᱱᱟ ᱢᱩᱪᱟᱹᱫ ᱫᱷᱟᱹᱵᱤᱡ, ᱴᱷᱤᱠ ᱜᱮᱭᱟ᱾ ᱛᱟᱦᱞᱮ ᱠᱚ ᱵᱚ ᱚᱞᱟ ᱱᱤᱛᱚᱜ ᱫᱚ᱾ ᱤᱝᱞᱤᱥ ᱛᱮ ᱢᱟᱲᱟᱝ ᱤᱧ ᱚᱞ ᱫᱟ, ᱤᱝᱞᱤᱥ ᱛᱮᱜᱮᱧ ᱚᱞ ᱫᱟ ᱢᱟᱲᱟᱝ᱾ ᱟᱫᱚ ᱠᱚ, ᱠᱮ ᱟᱨ ᱮ, ᱴᱷᱤᱠ ᱜᱮᱭᱟ᱾ ᱠᱚ ᱫᱚ ᱟᱵᱚ ᱥᱟᱱᱛᱟᱲᱤ ᱨᱮᱵᱚ ᱯᱟᱲᱦᱟᱣ ᱠᱟᱜ, ᱱᱚᱣᱟ ᱫᱚ, ᱱᱚᱣᱟ ᱠᱮ ᱨᱮᱫᱚ ᱟ ᱦᱩᱭᱩᱜᱼᱟ, ᱢᱟᱱᱮ ᱠᱚ ᱫᱚ ᱱᱚᱝᱠᱟ, ᱟᱨ ᱱᱚᱣᱟ ᱮ ᱨᱮᱫᱚ ᱡᱟᱦᱟᱸ ᱫᱚ ᱱᱚᱣᱟ ᱚ ᱠᱟᱱᱟ᱾ ᱛᱟᱦᱞᱮ ᱪᱮᱫ ᱱᱚᱣᱟ ᱫᱚ ᱦᱩᱭᱱᱟ? ᱱᱚᱣᱟ ᱫᱚ ᱠᱤᱱ ᱢᱮᱥᱟ ᱠᱟᱛᱮ ᱪᱮᱫ ᱦᱩᱭᱱᱟ? ᱠᱚ ᱦᱩᱭᱱᱟ᱾ ᱴᱷᱤᱠ ᱜᱮᱭᱟ, ᱱᱚᱣᱟ ᱫᱚ ᱠᱚ ᱦᱩᱭᱱᱟ᱾ ᱚᱱᱠᱟ ᱜᱮ ᱠᱷᱚ ᱵᱚ ᱚᱞᱟ᱾ ᱠᱷᱚ ᱫᱚ ᱪᱮᱫ ᱞᱮᱠᱟ ᱵᱚ ᱚᱞᱟ? ᱠᱮ, ᱮᱭᱤᱪ ᱟᱨ ᱮ ᱵᱚ ᱚᱞᱟ᱾ ᱴᱷᱤᱠ ᱜᱮᱭᱟ, ᱟᱯᱮ ᱠᱚ ᱪᱮᱫ ᱟᱯᱮ ᱠᱟᱱᱟ, ᱱᱚᱣᱟ ᱢᱤᱫᱴᱮᱡ ᱵᱷᱤᱰᱤᱭᱳ ᱨᱮ ᱯᱮ ᱪᱮᱫᱟ᱾ ᱮ ᱨᱮ ᱱᱚᱣᱟ ᱫᱚ ᱠᱚ ᱵᱚ ᱞᱟᱜᱟᱣᱟ ᱱᱚᱝᱠᱟ, ᱟᱨ ᱮᱭᱤᱪ ᱨᱮᱫᱚ ᱚᱦᱚᱜ ᱵᱚᱞᱮ ᱢᱤᱫᱴᱮᱱ ᱠᱟᱛᱷᱟ ᱛᱟᱦᱮᱸ ᱠᱟᱱᱟ, ᱪᱤᱠᱤ ᱨᱮ ᱡᱚᱠᱷᱚᱱ ᱯᱟᱲᱦᱟᱣ ᱞᱮᱫ ᱯᱮᱭᱟ, ᱚᱦᱚᱜ ᱱᱚᱰᱮ ᱫᱚᱵᱚ ᱞᱟᱜᱟᱣᱟ, ᱚᱦᱚᱜ᱾ ᱮᱭᱤᱪ ᱨᱮᱫᱚ ᱚᱦᱚᱜ ᱟᱨ ᱮ ᱨᱮᱫᱚ ᱚ᱾ ᱛᱟᱦᱞᱮ ᱪᱮᱫ ᱱᱚᱣᱟ ᱠᱤᱱ ᱢᱮᱥᱟ ᱠᱟᱛᱮ ᱦᱩᱭᱱᱟ? ᱠᱷᱚ ᱦᱩᱭᱱᱟ᱾ ᱠᱷᱚ ᱫᱚ ᱱᱚᱝᱠᱟ᱾ ᱪᱮᱫ ᱦᱩᱭᱱᱟ? ᱱᱚᱣᱟ ᱫᱚ ᱠᱷᱚ ᱦᱩᱭᱱᱟ᱾ ᱴᱷᱤᱠ ᱜᱮᱭᱟ, ᱤᱝᱞᱤᱥ ᱛᱮ ᱠᱷᱚ᱾ ᱮᱵᱟᱨ ᱱᱤᱛᱚᱜ ᱫᱚ ᱜᱚ ᱫᱚ ᱪᱮᱫ ᱠᱟᱱᱟ? ᱤ ᱟᱨ ᱮ᱾ ᱟᱨ ᱫᱚ ᱚ ᱵᱚ, ᱱᱚᱣᱟ ᱫᱚ ᱚ ᱵᱚ ᱞᱟᱜᱟᱣᱟ, ᱟᱨ ᱫᱚ ᱚ᱾ ᱛᱟᱦᱞᱮ ᱪᱮᱫ ᱦᱩᱭᱱᱟ? ᱱᱚᱣᱟ ᱫᱚ ᱜᱚ ᱦᱩᱭᱱᱟ᱾ ᱴᱷᱤᱠ ᱜᱮᱭᱟ, ᱚᱱᱠᱟ ᱜᱮ ᱜᱷᱚ ᱵᱚ ᱚᱞᱟ᱾ ᱜᱷᱚ ᱫᱚ ᱤᱝᱨᱮᱡᱤ ᱛᱮ ᱢᱟᱲᱟᱝ ᱵᱚ ᱚᱞᱟ ᱱᱚᱝᱠᱟ᱾ ᱛᱟᱦᱞᱮ ᱱᱚᱣᱟ ᱨᱮᱭᱟᱜ ᱟᱨ ᱱᱚᱣᱟ ᱨᱮᱭᱟᱜ ᱟᱨ ᱱᱚᱣᱟ ᱨᱮᱭᱟᱜ, ᱛᱟᱦᱞᱮ ᱜᱚ ᱫᱚ ᱱᱚᱣᱟ ᱠᱟᱱᱟ ᱡᱮᱦᱮᱛᱩ, ᱛᱟᱦᱞᱮ ᱜᱚ ᱫᱚ ᱱᱚᱝᱠᱟ ᱵᱚ ᱚᱞᱟ, ᱜᱚ᱾ ᱮᱭᱤᱪ ᱨᱮᱭᱟᱜ ᱫᱚ ᱚᱦᱚ ᱤᱧ ᱞᱟᱹᱭ ᱠᱟᱜᱼᱟ, ᱡᱮᱭᱥᱮ ᱚᱸᱰᱮ ᱵᱚ ᱚᱞ ᱠᱟᱜᱼᱟ ᱚᱦᱚ, ᱛᱟᱦᱞᱮ ᱚᱱᱟ ᱚᱦᱚ ᱵᱚ ᱚᱞᱟ, ᱚᱦᱚ᱾ ᱟᱨ ᱚ ᱫᱚ ᱡᱟᱦᱟᱸ ᱚ, ᱱᱤᱭᱟᱹ ᱚ ᱵᱚ ᱞᱟᱜᱟᱣᱟ᱾ ᱛᱟᱦᱞᱮ ᱪᱮᱫ ᱦᱩᱭᱱᱟ? ᱱᱚᱣᱟ ᱫᱚ ᱠᱷᱚ ᱦᱩᱭᱱᱟ᱾ ᱪᱮᱫ ᱦᱩᱭᱱᱟ? ᱠᱷᱚ᱾ ᱴᱷᱤᱠ ᱜᱮᱭᱟ, ᱚᱱᱟ ᱠᱟᱱᱟ ᱠᱷᱚ ᱫᱚ᱾ ᱛᱟᱦᱞᱮ ᱱᱚᱣᱟ ᱫᱚ ᱠᱚ ᱦᱩᱭᱱᱟ, ᱱᱚᱣᱟ ᱫᱚ ᱠᱷᱚ ᱦᱩᱭᱱᱟ, ᱱᱚᱣᱟ ᱫᱚ ᱜᱚ ᱦᱩᱭᱱᱟ, ᱟᱨ ᱱᱚᱣᱟ ᱫᱚ ᱠᱷᱚ ᱦᱩᱭᱱᱟ᱾ ᱪᱮᱫ ᱦᱩᱭᱱᱟ? ᱠᱷᱚ᱾ ᱩᱝᱜᱩ ᱫᱚ ᱪᱮᱫ ᱞᱮᱠᱟ ᱵᱚ ᱚᱞᱟ? ᱩᱝᱜᱩ ᱫᱚ ᱟᱛᱮ ᱵᱚ ᱚᱞ ᱞᱮᱜᱮ᱾ ᱟᱫᱚ ᱪᱮᱫ? ᱚ, ᱪᱮᱫ ᱱᱚᱣᱟ ᱫᱚ? ᱩᱝᱜᱩ ᱵᱚ ᱚᱞᱟ᱾ ᱱᱚᱣᱟ ᱫᱚ ᱡᱟᱦᱟᱸ ᱫᱚ ᱤᱧ ᱦᱚᱸ ᱡᱟᱦᱟᱸᱧ ᱞᱟᱹᱭ ᱟᱯᱮ ᱛᱟᱦᱮᱸᱱᱟ᱾ ᱴᱷᱤᱠ ᱜᱮᱭᱟ᱾ ᱟᱨ ᱵᱟᱠᱷᱟᱱ ᱢᱩ ᱴᱩᱸᱰᱟᱹ᱾ ᱟᱨ ᱵᱟᱠᱷᱟᱱ ᱢᱩ ᱴᱩᱸᱰᱟᱹ᱾ ᱵᱟᱹᱲᱛᱤ ᱫᱚ ᱢᱩ ᱴᱩᱸᱰᱟᱹ ᱜᱮ ᱢᱚ ᱨᱮᱫᱚ ᱞᱟᱜᱟᱜᱼᱟ, ᱡᱟᱦᱟᱸ ᱫᱚ ᱪᱚᱱᱫᱚ ᱵᱤᱸᱫᱚ ᱚᱞ ᱠᱟᱛᱮ᱾ ᱴᱷᱤᱠ ᱜᱮᱭᱟ? ᱢᱩ ᱴᱩᱸᱰᱟᱹ ᱢᱟᱱᱮ ᱟᱯᱮ ᱠᱚ ᱵᱩᱡᱷᱟᱹᱣ ᱯᱮ, ᱪᱚᱱᱫᱚ ᱵᱤᱸᱫᱚ᱾ ᱴᱷᱤᱠ ᱜᱮᱭᱟ? ᱤᱱᱠᱟᱹ ᱜᱮ᱾ ᱱᱤᱛᱚᱜ ᱠᱚ ᱨᱮᱭᱟᱜ ᱦᱩᱭᱱᱟ, ᱠᱚ, ᱠᱷᱚ, ᱜᱚ, ᱜᱷᱚ, ᱛᱚ ᱪᱚ ᱵᱚ ᱪᱮᱫᱟ᱾ ᱪᱚ ᱫᱚ ᱪᱤᱠᱟ ᱵᱚ ᱚᱞᱟ? ᱟᱛᱮ ᱵᱟᱝᱞᱟ ᱛᱮᱵᱚ, ᱤᱝᱞᱤᱥ ᱛᱮᱵᱚ ᱚᱞ ᱞᱟᱹᱜᱤᱫ᱾ ᱥᱤ, ᱤ, ᱱᱚᱣᱟ ᱫᱚ᱾ ᱛᱟᱦᱞᱮ ᱪᱚ ᱫᱚ ᱱᱤᱭᱟᱹ ᱪᱚ, ᱤᱱᱟᱹ ᱠᱤᱱ ᱢᱮᱥᱟ ᱠᱟᱛᱮ ᱪᱮᱫ ᱦᱩᱭᱩᱜ ᱠᱟᱱᱟ? ᱩᱪ ᱟᱨ ᱱᱚᱣᱟ ᱨᱮᱫᱚ ᱚ ᱵᱚ ᱞᱟᱜᱟᱣᱟ᱾ ᱛᱟᱦᱞᱮ ᱪᱮᱫ ᱦᱩᱭᱱᱟ? ᱱᱚᱣᱟ ᱫᱚ ᱪᱚ ᱦᱩᱭᱱᱟ᱾ ᱪᱮᱫ ᱦᱩᱭᱱᱟ? ᱱᱚᱣᱟ ᱫᱚ ᱪᱚ᱾ ᱪᱷᱚ ᱫᱚ ᱪᱮᱫ ᱞᱮᱠᱟ ᱵᱚ ᱚᱞᱟ? CH, double HA᱾ ᱛᱟᱦᱞᱮ ᱱᱚᱣᱟ ᱨᱮᱫᱚ ᱪᱚ ᱦᱩᱭᱱᱟ, ᱞᱟᱹᱭᱟᱫ ᱯᱮ ᱛᱟᱦᱮᱱᱟ, ᱱᱤᱭᱟᱹ ᱜᱮ ᱢᱮᱥᱟ ᱠᱟᱛᱮ ᱫᱚ ᱪᱮᱫ ᱦᱩᱭᱱᱟ? ᱪᱷᱚ ᱦᱩᱭᱱᱟ᱾ ᱟᱨ ᱱᱤᱭᱟᱹ H ᱨᱮᱫᱚ ᱚᱦᱚᱜ ᱵᱚ ᱞᱟᱜᱟᱣᱟ ᱱᱚᱰᱮ᱾ ᱱᱚᱣᱟ A ᱨᱮᱫᱚ ᱪᱮᱫ ᱵᱚ ᱚᱞᱟ? ᱚ ᱵᱚ ᱚᱞᱟ᱾ ᱛᱟᱦᱞᱮ ᱪᱮᱫ ᱦᱩᱭᱱᱟ? ᱱᱚᱣᱟ ᱫᱚ ᱪᱷᱚ ᱦᱩᱭᱱᱟ᱾ ᱪᱮᱫ ᱦᱩᱭᱱᱟ ᱱᱚᱣᱟ ᱫᱚ? ᱱᱚᱣᱟ ᱫᱚ ᱪᱷᱚ ᱦᱩᱭᱱᱟ᱾ ᱴᱷᱤᱠ ᱜᱮᱭᱟ, ᱟᱫᱚ ᱪᱷᱚ ᱦᱩᱭᱱᱟ᱾ ᱤᱱᱟᱹ ᱛᱟᱭᱚᱢ ᱪᱮᱫ? ᱪᱚ, ᱪᱷᱚ, ᱡᱚ ᱫᱚ ᱵᱟᱹᱧ ᱞᱟᱹᱭᱟᱫ ᱯᱮᱭᱟ᱾ ᱡᱚ ᱫᱚ ᱱᱚᱝᱠᱟ ᱡᱮ, ᱡᱚ ᱫᱚ ᱱᱚᱝᱠᱟ ᱵᱚ ᱚᱞᱟ ᱛᱚ, ᱦᱮᱸ, ᱡᱚ᱾ ᱛᱚ ᱟᱫᱚ G ᱠᱷᱚᱱ I ᱵᱚ ᱚᱞᱟ, ᱱᱚᱣᱟ ᱫᱚ ᱡᱚ, ᱱᱚᱣᱟ ᱨᱮᱫᱚ ᱡᱚ, ᱟᱨ ᱱᱚᱣᱟ ᱫᱚ ᱪᱮᱫ? ᱚ᱾ ᱛᱟᱦᱞᱮ ᱪᱮᱫ ᱢᱮᱥᱟ ᱦᱩᱭᱩᱜ ᱠᱟᱱᱟ? ᱱᱚᱣᱟ ᱫᱚ ᱡᱚ᱾ ᱡᱚ ᱫᱚ ᱱᱚᱝᱠᱟ ᱠᱚ ᱚᱞᱟ, ᱴᱷᱤᱠ ᱜᱮᱭᱟ? ᱱᱚᱣᱟ ᱢᱟᱱᱮ ᱫᱚ ᱦᱩᱭᱩᱜ ᱡᱚ᱾ ᱪᱷᱚ ᱫᱚ ᱪᱮᱫ ᱞᱮᱠᱟ ᱵᱚ ᱚᱞᱟ? ᱴᱷᱤᱠ ᱚᱱᱠᱟ ᱜᱮ᱾ ᱪᱷᱚ ᱫᱚ ᱚᱞᱟ, ᱢᱟᱲᱟᱝ ᱫᱚ ᱤᱝᱨᱮᱡᱤ ᱛᱮ ᱵᱚ ᱚᱞᱟ᱾ HA᱾ ᱛᱟᱦᱞᱮ ᱱᱤᱭᱟᱹ ᱫᱚ ᱡᱚ ᱨᱮᱫᱚ ᱡᱮᱦᱮᱛᱩ ᱱᱤᱭᱟᱹ ᱵᱚ ᱚᱞ ᱫᱟ, ᱡᱮ ᱛᱟᱦᱞᱮ ᱱᱚᱣᱟ ᱢᱟᱲᱟᱝ ᱵᱚ ᱚᱞᱟ, ᱴᱷᱤᱠ ᱜᱮᱭᱟ? ᱛᱟᱦᱞᱮ ᱡᱚ, H ᱨᱮᱫᱚᱧ ᱞᱟᱹᱭᱟᱫ ᱯᱮ ᱛᱟᱦᱮᱸ ᱡᱮ ᱥᱮ ᱱᱚᱰᱮ ᱚᱦᱚᱜ ᱵᱚ ᱞᱟᱜᱟᱣ, ᱱᱚᱰᱮ ᱚᱦᱚᱜ ᱵᱚ ᱞᱟᱜᱟᱣ, H ᱨᱮ ᱚᱦᱚᱜ ᱵᱚ ᱞᱟᱜᱟᱣ, ᱴᱷᱤᱠ ᱱᱚᱰᱮ ᱦᱚᱸ ᱚᱱᱠᱟ ᱜᱮ ᱚᱦᱚᱜ ᱵᱚ ᱚᱞᱟ᱾ ᱟᱨ ᱤᱭᱟᱹ ᱨᱮᱫᱚ ᱚ ᱵᱚ ᱚᱞᱟ, ᱤᱱᱟᱹ ᱠᱷᱟᱡ ᱜᱮ ᱦᱩᱭᱱᱟ᱾ ᱱᱚᱣᱟ ᱫᱚ ᱡᱷᱚ ᱦᱩᱭᱱᱟ᱾ ᱪᱮᱫ ᱦᱩᱭᱱᱟ? ᱱᱚᱣᱟ ᱫᱚ ᱡᱷᱚ ᱦᱩᱭᱱᱟ᱾ ᱴᱷᱤᱠ ᱜᱮᱭᱟ᱾ ᱤᱱᱟᱹ ᱛᱟᱭᱚᱢ ᱢᱮᱱᱟᱜᱼᱟ ᱪᱮᱫ? ᱡᱮ ᱧᱚ᱾ ᱧᱚ ᱫᱚ ᱪᱮᱫ ᱞᱮᱠᱟ? ᱤᱧᱚ᱾ ᱤᱧᱚ ᱫᱚ ᱡᱟᱦᱟᱸ ᱤᱧᱮ ᱤᱧᱚ᱾ ᱧᱚ, ᱤᱧᱮ ᱤᱧᱚ, ᱴᱷᱤᱠ ᱜᱮᱭᱟ᱾ ᱛᱟᱦᱞᱮ ᱤᱧᱚ, ᱤᱧ᱾ ᱛᱟᱦᱞᱮ ᱤᱧᱚ ᱫᱚ ᱮᱱᱠᱟ ᱵᱚ ᱚᱞᱟ ᱛᱚ, N, ᱱᱚᱝᱠᱟ, ᱧᱚ, ᱴᱷᱤᱠ ᱜᱮᱭᱟ᱾ ᱛᱟᱦᱞᱮ ᱱᱚᱣᱟ ᱨᱮᱫᱚ ᱪᱮᱫ ᱞᱮᱠᱟ ᱵᱚ ᱚᱞᱟ? ᱤᱧ, ᱤᱧ ᱟᱨ ᱱᱚᱣᱟ ᱫᱚ ᱚ᱾ ᱪᱮᱫ ᱦᱩᱭᱱᱟ? ᱤᱧᱚ ᱦᱩᱭᱱᱟ᱾ ᱴᱷᱤᱠ ᱜᱮᱭᱟ᱾ ᱟᱫᱚ ᱟᱨ ᱱᱚᱣᱟ ᱫᱚ ᱮ᱾ ᱛᱟᱦᱞᱮ ᱱᱚᱣᱟ ᱫᱚ ᱪᱮᱫ ᱦᱩᱭᱱᱟ? ᱴᱚ᱾ ᱴᱷᱤᱠ ᱜᱮᱭᱟ᱾ ᱛᱟᱦᱞᱮ ᱱᱚᱣᱟ ᱨᱮᱫᱚ ᱪᱮᱫ ᱵᱚ ᱚᱞᱟ? ᱱᱚᱣᱟ ᱫᱚ ᱴᱚ ᱫᱚ ᱱᱚᱝᱠᱟ ᱟᱨ ᱚ ᱨᱮᱭᱟᱜ ᱫᱚ ᱱᱚᱝᱠᱟ᱾ ᱴᱷᱤᱠ ᱜᱮᱭᱟ᱾ ᱛᱟᱦᱞᱮ ᱱᱚᱣᱟ ᱫᱚ ᱪᱮᱫ ᱦᱩᱭᱱᱟ? ᱱᱚᱣᱟ ᱫᱚ ᱴᱚ ᱦᱩᱭᱱᱟ᱾ ᱪᱮᱫ ᱦᱩᱭᱱᱟ? ᱴᱚ᱾ ᱴᱷᱤᱠ ᱜᱮᱭᱟ᱾ ᱚᱱᱠᱟ ᱜᱮ ᱴᱷᱚ᱾ ᱪᱮᱫ ᱵᱚ ᱚᱞᱟ? ᱱᱚᱣᱟ ᱫᱚ ᱪᱮᱫ ᱦᱩᱭᱱᱟ? ᱴᱚ ᱦᱩᱭᱱᱟ᱾ ᱴᱷᱤᱠ ᱜᱮᱭᱟ᱾ ᱟᱫᱚ ᱴᱚ ᱵᱚ ᱢᱮᱛᱟᱜ ᱠᱟᱱᱟ᱾ ᱴᱷᱚ ᱫᱚ ᱪᱮᱫ ᱞᱮᱠᱟ ᱵᱚ ᱚᱞᱟ? ᱴᱷᱚ, THA᱾ ᱴᱷᱤᱠ ᱜᱮᱭᱟ᱾ ᱴᱷᱤᱠ ᱱᱤᱭᱟᱹ ᱦᱚᱸ ᱚᱱᱟ ᱞᱮᱠᱟ ᱜᱮᱵᱚ ᱚᱞᱟ᱾ ᱪᱮᱫ ᱞᱮᱠᱟ? ᱡᱮ ᱴᱚ, ᱱᱤᱭᱟᱹ ᱨᱮᱫᱚ ᱴᱚ ᱵᱚ ᱚᱞᱟ, H ᱨᱮᱫᱚ ᱚᱦᱚ ᱵᱚ ᱞᱟᱜᱟᱣᱟ, ᱟᱨ ᱱᱚᱣᱟ ᱫᱚ A᱾ ᱪᱮᱫ ᱞᱮᱠᱟ ᱵᱚ ᱚᱞᱟ? ᱟᱫᱚ ᱴᱷᱚ ᱵᱚ ᱚᱞᱟ᱾ ᱱᱚᱣᱟ ᱫᱚ ᱴᱷᱚ ᱦᱩᱭᱱᱟ᱾ ᱴᱷᱤᱠ ᱜᱮᱭᱟ᱾ ᱱᱚᱣᱟ ᱫᱚ ᱪᱮᱫ? ᱴᱷᱚ᱾ ᱛᱟᱨᱯᱚᱨᱮ ᱰᱚ᱾ ᱟᱪᱪᱷᱟ, ᱰᱚ, D, ᱟᱨ ᱱᱚᱣᱟ ᱫᱚ H᱾ ᱴᱷᱤᱠ ᱜᱮᱭᱟ᱾ ᱛᱟᱦᱞᱮ ᱱᱚᱣᱟ ᱫᱚ ᱪᱮᱫ ᱵᱚ ᱚᱞᱟ? ᱩᱰ ᱵᱚ ᱚᱞᱟ᱾ ᱰᱚ, ᱟᱨ ᱱᱚᱣᱟ ᱨᱮᱫᱚ ᱚ᱾ ᱪᱮᱫ ᱦᱩᱭᱱᱟ? ᱱᱚᱣᱟ ᱫᱚ ᱰᱚ, ᱰᱚ ᱦᱩᱭᱱᱟ᱾ ᱴᱷᱤᱠ ᱜᱮᱭᱟ᱾ ᱴᱷᱚ, ᱰᱚ, ᱦᱚ᱾ ᱰᱚᱦᱚ ᱫᱚ ᱪᱮᱫ ᱞᱮᱠᱟ? ᱰᱚ, ᱟᱫᱚ ᱚᱦᱚ, H ᱨᱮᱫᱚ ᱚᱦᱚ ᱟᱨ A ᱨᱮᱫᱚ ᱚ᱾ ᱛᱟᱦᱞᱮ ᱪᱮᱫ ᱞᱮᱠᱟ ᱵᱚ ᱚᱞᱟ? ᱰᱚᱦᱚ ᱫᱚ ᱚᱱᱠᱟ᱾ ᱱᱚᱣᱟ ᱫᱚ ᱪᱮᱫ ᱠᱟᱱᱟ? ᱱᱚᱣᱟ ᱫᱚ ᱰᱚᱦᱚᱜ ᱠᱟᱱᱟ, ᱰᱚᱦᱚᱜ᱾ ᱴᱷᱤᱠ ᱜᱮᱭᱟ᱾ ᱟᱫᱚ ᱰᱚᱦᱚᱜ ᱠᱚ ᱢᱮᱛᱟᱜᱼᱟ᱾ ᱛᱟᱨᱯᱚᱨᱮ ᱱᱚᱣᱟ ᱫᱚ ᱱᱚ, ᱡᱟᱦᱟᱸ ᱵᱚᱱ ᱢᱮᱛᱟᱜ ᱠᱟᱱᱟ ᱢᱩᱨᱫᱷᱚᱱᱭᱚ ᱱᱚ ᱨᱮᱦᱚᱸ, ᱫᱚᱱᱛᱚ ᱱᱚ ᱨᱮᱦᱚᱸ, ᱡᱟᱦᱟᱸᱴᱟᱜ ᱜᱮᱯᱮ ᱵᱩᱡᱷᱟᱹᱣᱟ᱾ ᱴᱷᱤᱠ ᱜᱮᱭᱟ᱾ ᱱᱚᱣᱟ ᱫᱚ N ᱨᱮᱫᱚ N, N ᱨᱮᱫᱚ N, N, ᱟᱨ A ᱨᱮᱫᱚ ᱚ᱾ ᱛᱟᱦᱞᱮ ᱪᱮᱫ ᱦᱩᱭᱩᱜ ᱠᱟᱱᱟ? ᱱᱚᱣᱟ ᱫᱚ ᱱᱚ ᱠᱟᱱᱟ᱾ ᱴᱷᱤᱠ ᱜᱮᱭᱟ᱾ ᱢᱩᱨᱫᱷᱚᱱᱭᱚ ᱱᱚ ᱯᱮ ᱵᱩᱡᱷᱟᱹᱣ ᱟᱨ ᱫᱚᱱᱛᱚ ᱱᱚ ᱯᱮ ᱵᱩᱡᱷᱟᱹᱣ, ᱱᱚᱣᱟ ᱫᱚ ᱢᱤᱫᱴᱮᱡ ᱜᱮ ᱱᱚ ᱠᱟᱱᱟ᱾ ᱴᱷᱤᱠ ᱜᱮᱭᱟ᱾ ᱚᱱᱠᱟ ᱜᱮ ᱦᱮᱱᱟᱜᱼᱟ ᱛᱚ᱾ ᱱᱚᱣᱟ ᱫᱚ ᱛᱚ᱾ THA, ᱞᱟᱹᱭᱟᱫ ᱯᱮᱭᱟ, ᱡᱮᱭᱥᱮ ᱱᱚᱰᱮ ᱚᱱᱛᱮ ᱨᱮᱵᱚ ᱚᱞ ᱠᱮᱭᱟ᱾ ᱛᱟᱦᱞᱮ ᱱᱚᱣᱟ ᱫᱚ ᱚ ᱫᱚ TH, ᱛᱚ ᱛᱟᱦᱞᱮ ᱚᱛ, ᱟᱨ ᱱᱚᱣᱟ ᱨᱮᱫᱚ A, ᱴᱷᱤᱠ ᱜᱮᱭᱟ? ᱱᱚᱣᱟ ᱨᱮᱫᱚ A, ᱛᱟᱦᱞᱮ ᱪᱮᱫ ᱦᱩᱭᱱᱟ? ᱱᱚᱣᱟ ᱫᱚ ᱛᱚ ᱦᱩᱭᱱᱟ᱾ ᱪᱮᱫ ᱦᱩᱭᱱᱟ? ᱱᱚᱣᱟ ᱫᱚ ᱛᱚ ᱦᱩᱭᱱᱟ᱾ ᱛᱷᱚ ᱫᱚ ᱪᱮᱫ ᱞᱮᱠᱟ ᱵᱚ ᱚᱞᱟ? THA, ᱴᱷᱤᱠ ᱜᱮᱭᱟ? THA ᱦᱩᱭᱱᱟ, ᱛᱟᱦᱞᱮ ᱱᱚᱣᱟ ᱨᱮᱫᱚ ᱛᱟᱵᱚᱱᱟ ᱚ ᱫᱚ ᱛᱚ ᱵᱚ ᱚᱞᱟ᱾ ᱛᱟᱨᱯᱚᱨᱮ H ᱨᱮᱫᱚ ᱚᱦᱚ, ᱟᱨ A ᱨᱮᱫᱚ ᱮ ᱵᱚ ᱚᱞᱟ᱾ ᱛᱟᱦᱞᱮ ᱠᱷᱟᱡ ᱜᱮ ᱱᱚᱣᱟ ᱫᱚ ᱛᱷᱚ ᱦᱩᱭᱩᱜᱼᱟ᱾ ᱴᱷᱤᱠ ᱜᱮᱭᱟ? ᱤᱱᱟᱹ ᱛᱟᱭᱚᱢ ᱛᱚ, ᱛᱷᱚ, ᱫᱷᱚ᱾ ᱫᱷᱚ ᱫᱚ ᱪᱮᱫ ᱞᱮᱠᱟ ᱵᱚ ᱚᱞᱟ? ᱫᱚ ᱫᱚ, ᱟᱪᱪᱷᱟ, ᱛᱚ, ᱛᱷᱚ, ᱫᱚ ᱱᱤᱛᱚᱜ ᱫᱚ ᱦᱩᱭᱩᱜᱼᱟ᱾ ᱫᱚ, ᱫᱚ ᱫᱚ ᱪᱮᱫ ᱞᱮᱠᱟ ᱵᱚ ᱚᱞᱟ? ᱱᱚᱝᱠᱟ᱾ ᱴᱷᱤᱠ ᱜᱮᱭᱟ? ᱛᱟᱦᱞᱮ ᱱᱚᱣᱟ ᱨᱮᱫᱚ ᱩ ᱫᱚᱵᱚ ᱞᱟᱜᱟᱣᱟ, ᱩ ᱫᱚ, ᱟᱨ ᱱᱚᱣᱟ ᱨᱮᱫᱚ ᱚ᱾ ᱛᱟᱦᱞᱮ ᱪᱮᱫ ᱦᱩᱭᱱᱟ? ᱚ᱾ ᱪᱮᱫ ᱦᱩᱭᱱᱟ? ᱫᱚ᱾ ᱴᱷᱤᱠ ᱜᱮᱭᱟ, ᱱᱚᱣᱟ ᱫᱚ ᱫᱚ ᱠᱟᱱᱟ᱾ ᱟᱪᱪᱷᱟ, ᱱᱚᱣᱟ ᱫᱚ ᱪᱮᱫ? ᱱᱚᱣᱟ ᱚᱸᱰᱮ ᱵᱚᱱ ᱯᱟᱲᱦᱟᱣ ᱞᱮᱜᱼᱟ, ᱱᱚᱣᱟ ᱫᱚ ᱰᱚ᱾ D ᱨᱮᱫᱚ ᱪᱮᱫ? ᱳᱰ, ᱟᱨ A ᱨᱮᱫᱚ, ᱚ ᱨᱮᱫᱚ ᱮ᱾ ᱛᱟᱦᱞᱮ ᱱᱚᱣᱟ ᱟᱨ ᱱᱚᱣᱟ ᱫᱚ ᱡᱮᱭᱥᱮ ᱤᱝᱞᱤᱥ ᱨᱮ ᱡᱩᱫᱤ ᱤᱭᱟᱹᱭ ᱠᱷᱟᱡ, D ᱨᱮᱫᱚ ᱫᱚ ᱟᱨ A ᱨᱮᱫᱚ ᱚ, ᱛᱟᱦᱞᱮ ᱫᱚ ᱨᱮᱫᱚ ᱫᱷᱚ ᱪᱮᱫ ᱞᱮᱠᱟ ᱵᱚ ᱚᱞᱟ? DHA, ᱴᱷᱤᱠ ᱜᱮᱭᱟ? ᱛᱟᱦᱞᱮ ᱱᱚᱣᱟ ᱨᱮᱫᱚ ᱫᱚ, ᱱᱚᱣᱟ ᱨᱮᱫᱚ H ᱨᱮᱫᱚ ᱚᱦᱚ, ᱚᱦᱚ, ᱟᱨ A ᱨᱮᱫᱚ ᱚ᱾ ᱛᱟᱦᱞᱮ ᱪᱮᱫ ᱦᱩᱭᱱᱟ? ᱱᱚᱣᱟ ᱫᱚ ᱫᱷᱚ ᱦᱩᱭᱱᱟ᱾ ᱪᱮᱫ ᱦᱩᱭᱱᱟ? ᱱᱚᱣᱟ ᱫᱚ ᱫᱷᱚ ᱦᱩᱭᱱᱟ᱾ ᱟᱨ ᱫᱚᱱᱛᱚ ᱱᱚ ᱢᱟᱧ ᱞᱟᱹᱭᱟᱫ ᱯᱮ ᱡᱮᱭᱥᱮ ᱱᱚᱝᱠᱟ, ᱴᱷᱤᱠ ᱜᱮᱭᱟ? ᱢᱩᱨᱫᱷᱚᱱᱭᱚ ᱟᱨ ᱫᱚᱱᱛᱚ ᱱᱚ ᱫᱚ ᱴᱷᱤᱠ ᱱᱚᱝᱠᱟ ᱜᱮ᱾ ᱤᱱᱟᱹ ᱛᱟᱭᱚᱢ ᱟᱵᱚ ᱵᱚ ᱪᱟᱞᱟᱜᱼᱟ ᱯᱚ᱾ ᱯᱚ ᱫᱚ ᱪᱮᱫ ᱞᱮᱠᱟ? PA, ᱴᱷᱤᱠ ᱜᱮᱭᱟ? ᱱᱚᱣᱟ ᱫᱚ ᱯᱚ᱾ ᱛᱟᱦᱞᱮ ᱱᱚᱣᱟ ᱨᱮᱫᱚ ᱪᱮᱫ ᱵᱚ ᱚᱞᱟ? ᱯᱤ ᱨᱮᱫᱚ, ᱯᱤ ᱫᱚ ᱱᱚᱝᱠᱟ ᱠᱚ ᱚᱞᱟ ᱥᱟᱱᱛᱟᱲᱤ ᱛᱮ, ᱟᱨ ᱱᱚᱣᱟ ᱫᱚ ᱚ᱾ ᱛᱟᱦᱞᱮ ᱪᱮᱫ ᱞᱮᱠᱟ ᱦᱩᱭᱱᱟ? ᱱᱚᱣᱟ ᱫᱚ ᱯᱚ ᱦᱩᱭᱱᱟ᱾ ᱯᱷᱚ ᱫᱚ ᱪᱮᱫ ᱞᱮᱠᱟ ᱵᱚ ᱚᱞᱟ? P H A, ᱴᱷᱤᱠ ᱜᱮᱭᱟ᱾ ᱛᱟᱦᱞᱮ ᱱᱚᱣᱟ ᱫᱚ ᱡᱮᱭᱥᱮ ᱯᱤ ᱫᱚ ᱦᱚᱸ ᱚᱱᱟ ᱵᱚ ᱚᱞᱟ, ᱯᱚ ᱵᱚ ᱚᱞᱟ, ᱮᱭᱤᱪ ᱵᱚ ᱚᱞᱟ, ᱱᱚᱣᱟ ᱨᱮᱫᱚ ᱚᱦᱚ, ᱮᱭᱤᱪ ᱨᱮᱫᱚ ᱚᱦᱚ, ᱟᱨ ᱱᱚᱣᱟ ᱨᱮᱫᱚ ᱚ ᱵᱚ ᱚᱞᱟ᱾ ᱮᱱᱠᱷᱟᱡ ᱫᱚ ᱯᱷᱚ ᱦᱩᱭᱱᱟ, ᱱᱚᱣᱟ ᱫᱚ ᱯᱷᱚ ᱦᱩᱭᱱᱟ, ᱴᱷᱤᱠ ᱜᱮᱭᱟ᱾ ᱱᱚᱣᱟ ᱫᱚ ᱯᱷᱚ ᱦᱩᱭᱱᱟ᱾ ᱚᱱᱠᱟᱜᱮ ᱪᱮᱫ ᱢᱮᱱᱟᱜᱼᱟ? ᱵᱚ ᱢᱮᱱᱟᱜᱼᱟ᱾ ᱵᱚ ᱫᱚ ᱪᱮᱫ ᱞᱮᱠᱟ? ᱱᱚᱣᱟ ᱫᱚ ᱵᱚ ᱠᱟᱱᱟ, ᱴᱷᱤᱠ ᱜᱮᱭᱟ᱾ ᱱᱚᱣᱟ ᱵᱚ ᱫᱚ, ᱟᱪᱪᱷᱟ, ᱵᱚ ᱫᱚ ᱵᱤ ᱮ, ᱱᱚᱣᱟ ᱫᱚ ᱵᱚ ᱦᱩᱭᱱᱟ᱾ ᱛᱟᱦᱞᱮ ᱥᱟᱱᱛᱟᱲᱤ ᱛᱮᱫᱚ ᱵᱚ ᱫᱚ ᱪᱮᱫ ᱞᱮᱠᱟ ᱵᱚ? ᱩ ᱟᱨ ᱚ᱾ ᱛᱟᱦᱞᱮ ᱱᱚᱣᱟ ᱫᱚ ᱵᱚ ᱦᱩᱭᱱᱟ᱾ ᱪᱮᱫ ᱦᱩᱭᱱᱟ ᱱᱚᱣᱟ ᱫᱚ? ᱱᱚᱣᱟ ᱫᱚ ᱵᱚ ᱦᱩᱭᱱᱟ, ᱴᱷᱤᱠ ᱜᱮᱭᱟ᱾ ᱟᱫᱚ ᱵᱚ ᱠᱟᱱᱟ᱾ ᱛᱟᱨᱯᱚᱨᱮ ᱵᱷᱚ ᱫᱚ ᱪᱮᱫ ᱞᱮᱠᱟ ᱵᱚ ᱚᱞᱟ? ᱵᱷᱤ ᱮᱭᱤᱪ ᱮ, ᱱᱚᱝᱠᱟ ᱤᱝᱞᱤᱥ ᱛᱮ ᱵᱚ ᱚᱞᱟ, ᱴᱷᱤᱠ ᱜᱮᱭᱟ᱾ ᱛᱟᱦᱞᱮ ᱱᱚᱣᱟ ᱨᱮ ᱩᱵ ᱵᱚ ᱚᱞᱟ, ᱚᱱᱟ ᱵᱚ ᱫᱚ ᱚᱸᱰᱮ ᱪᱮᱫᱠᱟ ᱵᱚ ᱚᱞ ᱠᱟᱫᱟ, ᱵᱤ ᱨᱮ ᱩᱵ ᱵᱚ ᱚᱞ ᱠᱟᱫᱟ, ᱚᱸᱰᱮ ᱦᱚᱸ ᱚᱱᱠᱟ ᱜᱮ ᱵᱚ ᱚᱞᱟ, ᱩᱵ, ᱟᱨ ᱮᱭᱤᱪ ᱨᱮᱫᱚ ᱚᱦᱚ, ᱟᱨ ᱱᱚᱣᱟ ᱨᱮᱫᱚ ᱚ᱾ ᱛᱚ ᱪᱮᱫ ᱦᱩᱭᱱᱟ? ᱱᱚᱣᱟ ᱫᱚ ᱵᱷᱚ ᱦᱩᱭᱱᱟ᱾ ᱪᱮᱫ ᱦᱩᱭᱱᱟ? ᱱᱚᱣᱟ ᱫᱚ ᱵᱷᱚ ᱦᱩᱭᱱᱟ᱾ ᱫᱳᱥᱛᱳ, ᱡᱚ ᱡᱩᱫᱤ ᱱᱚᱝᱠᱟ ᱵᱚ ᱞᱟᱛᱟᱭᱟ, ᱱᱚᱣᱟ ᱫᱚ ᱡᱚ, ᱡᱚ᱾ ᱪᱮᱫ ᱱᱚᱣᱟ ᱡᱚ ᱡᱩᱫᱤ ᱱᱚᱝᱠᱟ, ᱱᱚᱣᱟ ᱫᱚ ᱪᱮᱫ ᱞᱮᱠᱟ ᱦᱩᱭᱩᱜᱼᱟ? ᱱᱚᱝᱠᱟ ᱦᱩᱭᱩᱜᱼᱟ, ᱟᱡ ᱟᱨ ᱚ᱾ ᱱᱚᱣᱟ ᱫᱚ ᱪᱮᱫ ᱦᱩᱭᱩᱜᱼᱟ? ᱱᱚᱣᱟ ᱫᱚ ᱡᱚ ᱦᱩᱭᱱᱟ, ᱴᱷᱤᱠ ᱜᱮᱭᱟ᱾ ᱚᱱᱠᱟ ᱜᱮ ᱦᱩᱭᱩᱜ ᱠᱟᱱᱟ ᱨᱚ᱾ ᱨᱚ ᱫᱚ ᱪᱮᱫ ᱞᱮᱠᱟ ᱵᱚᱱ, ᱟᱨ ᱮ ᱵᱚ ᱚᱞᱟ ᱨᱚ᱾ ᱱᱚᱣᱟ ᱫᱚ ᱨᱚ, ᱛᱟᱦᱞᱮ ᱤᱝᱨᱮᱡᱤ ᱛᱮ, ᱥᱟᱱᱛᱟᱲᱤ ᱛᱮᱫᱚ ᱪᱮᱫ ᱞᱮᱠᱟ ᱵᱚ ᱚᱞᱟ? ᱛᱟᱦᱞᱮ ᱱᱚᱣᱟ ᱫᱚ ᱤᱨ, ᱟᱨ ᱱᱚᱣᱟ ᱫᱚ ᱚ᱾ ᱛᱟᱦᱞᱮ ᱪᱮᱫ ᱞᱮᱠᱟ ᱦᱩᱭᱩᱜᱼᱟ? ᱱᱚᱣᱟ ᱫᱚ ᱨᱚ ᱦᱩᱭᱱᱟ᱾ ᱪᱮᱫ ᱦᱩᱭᱱᱟ? ᱱᱚᱣᱟ ᱫᱚ ᱨᱚ ᱦᱩᱭᱱᱟ᱾ ᱚᱱᱠᱟᱜᱮ ᱞᱚ᱾ ᱞᱚ ᱫᱚ ᱪᱮᱫ ᱞᱮᱠᱟ? L A. ᱛᱟᱦᱞᱮ ᱥᱟᱱᱛᱟᱲᱤ ᱛᱮᱫᱚ ᱞᱚ ᱫᱚ ᱪᱮᱫ ᱞᱮᱠᱟ? ᱱᱚᱝᱠᱟ ᱞᱚ, ᱟᱨ ᱱᱚᱣᱟ ᱫᱚ ᱚ᱾ ᱛᱟᱦᱞᱮ ᱪᱮᱫ ᱦᱩᱭᱱᱟ? ᱱᱚᱣᱟ ᱫᱚ ᱞᱚ ᱦᱩᱭᱱᱟ᱾ ᱴᱷᱤᱠ ᱜᱮᱭᱟ, ᱱᱚᱣᱟ ᱫᱚ ᱞᱚ᱾ ᱚᱱᱠᱟ ᱜᱮ ᱢᱮᱱᱟᱜᱼᱟ ᱵᱚ᱾ ᱵᱚ ᱫᱚ ᱢᱟᱲᱟᱝ ᱞᱟᱦᱟᱛᱮ ᱪᱮᱫ ᱞᱮᱠᱟ ᱵᱚ ᱚᱞ ᱠᱮᱫᱟ? ᱴᱷᱤᱠ ᱚᱱᱠᱟ ᱜᱮ BA, ᱴᱷᱤᱠ ᱜᱮᱭᱟ, BA᱾ ᱛᱟᱦᱞᱮ ᱵᱚ ᱨᱮ, B ᱨᱮᱫᱚ ᱚ, ᱚᱱᱟ ᱨᱮᱫᱚ ᱚ, ᱛᱟᱦᱞᱮ ᱪᱮᱫ ᱦᱩᱭᱱᱟ? ᱵᱚ ᱦᱩᱭᱱᱟ᱾ ᱴᱷᱤᱠ ᱜᱮᱭᱟ, ᱱᱚᱣᱟ ᱫᱚ ᱵᱚ ᱦᱩᱭᱱᱟ᱾ ᱥᱚ, ᱢᱩᱨᱫᱷᱚᱱᱭᱚ ᱥᱚ, ᱛᱟᱞᱮ ᱵᱚ ᱥᱚ, ᱟᱨ ᱫᱚᱱᱛᱚ ᱥᱚ, ᱟᱨ ᱢᱩᱨᱫᱷᱚᱱᱭᱚ ᱥᱚ᱾ ᱴᱷᱤᱠ ᱜᱮᱭᱟ, ᱱᱚᱣᱟ ᱠᱚᱫᱚ ᱢᱤᱫᱴᱟᱝ ᱠᱟᱱ ᱜᱮᱭᱟ᱾ SH, ᱚᱱᱟ ᱨᱮᱫᱚ S, ᱱᱚᱣᱟ ᱨᱮᱦᱚᱸ S᱾ ᱴᱷᱤᱠ ᱜᱮᱭᱟ, ᱛᱟᱦᱞᱮ ᱥᱚ, ᱛᱟᱦᱞᱮ ᱪᱮᱫ ᱵᱚ ᱚᱞᱟ? ᱥᱟᱱᱛᱟᱲᱤ ᱛᱮ ᱪᱮᱫ ᱞᱮᱠᱟ ᱵᱚ ᱚᱞᱟ? ᱟᱫᱚ ᱥᱚ ᱫᱚ ᱱᱚᱝᱠᱟ ᱵᱚ ᱚᱞᱟ᱾ ᱱᱚᱣᱟ ᱫᱚ ᱛᱟᱞᱮ ᱵᱚ ᱥᱚ ᱨᱮᱦᱚᱸ ᱤᱥ ᱚ, ᱟᱨ ᱫᱚᱱᱛᱚ ᱥᱚ ᱨᱮᱦᱚᱸ ᱤᱥ ᱚ, ᱟᱨ ᱢᱩᱨᱫᱷᱚᱱᱭᱚ ᱥᱚ ᱨᱮᱦᱚᱸ ᱤᱥ ᱮ᱾ ᱥᱟᱱᱛᱟᱲᱤ ᱛᱮ ᱥᱚ ᱫᱚ ᱱᱚᱝᱠᱟ᱾ ᱚᱱᱠᱟ ᱜᱮ ᱢᱮᱱᱟᱜᱼᱟ ᱦᱚ᱾ ᱱᱚᱣᱟ ᱫᱚ ᱪᱮᱫ? ᱦᱚ᱾ ᱦᱚ ᱫᱚ ᱪᱮᱫ ᱞᱮᱠᱟ ᱵᱚ ᱚᱞᱟ? ᱦᱚ, ᱦᱚ ᱫᱚ ᱱᱚᱝᱠᱟ, ᱱᱚᱣᱟ ᱨᱮ ᱦᱚ ᱫᱚ ᱱᱚᱝᱠᱟ, ᱟᱨ A ᱨᱮ ᱚ᱾ ᱛᱟᱦᱞᱮ ᱪᱮᱫ ᱦᱩᱭᱱᱟ? ᱱᱚᱣᱟ ᱫᱚ ᱦᱚ ᱦᱩᱭᱱᱟ᱾ ᱴᱷᱤᱠ ᱜᱮᱭᱟ, ᱱᱚᱣᱟ ᱫᱚ ᱦᱚ ᱦᱩᱭᱱᱟ᱾ ᱚᱱᱠᱟ ᱜᱮ ᱢᱮᱱᱟᱜᱼᱟ ᱲᱚ᱾ ᱪᱮᱫ ᱢᱮᱱᱟᱜᱼᱟ? ᱲᱚ᱾ ᱲᱚ ᱫᱚ, ᱟᱨ ᱤᱝᱞᱤᱥ ᱛᱮ ᱲᱚ, ᱲᱚ᱾ ᱟᱫᱚ ᱲᱚ, ᱟᱫᱚ ᱮᱲᱮ, ᱚᱱᱟ ᱫᱚ ᱮ, ᱟᱫᱚ ᱲᱚ ᱦᱩᱭᱱᱟ᱾ ᱪᱮᱫ ᱦᱩᱭᱱᱟ ᱱᱚᱣᱟ ᱫᱚ? ᱚᱱᱟ ᱫᱚ ᱲᱚ, ᱟᱫᱚ ᱲᱚ ᱠᱚ ᱢᱮᱛᱟᱜᱼᱟ᱾ ᱟᱨ ᱲᱚ ᱫᱚ ᱪᱮᱫ ᱞᱮᱠᱟ? ᱲᱚ᱾ ᱟᱨ ᱤᱡ, ᱮ, ᱚᱱᱟ ᱫᱚ ᱲᱚᱦᱚ ᱠᱚ ᱢᱮᱛᱟᱜᱼᱟ᱾ ᱪᱮᱫ ᱠᱚ ᱢᱮᱛᱟᱜᱼᱟ? ᱲᱚᱦᱚ᱾ ᱴᱷᱤᱠ ᱜᱮᱭᱟ? ᱛᱟᱦᱞᱮ ᱥᱟᱱᱛᱟᱲᱤ ᱛᱮᱫᱚ ᱤᱨ, ᱟᱪᱪᱷᱟ, ᱮᱲ, ᱱᱚᱣᱟ ᱨᱮᱭᱟᱜ ᱛᱟᱦᱞᱮ ᱮᱲ ᱟᱨ ᱚᱦᱚ ᱟᱨ ᱚ, ᱛᱟᱦᱞᱮ ᱪᱮᱫ ᱦᱩᱭᱱᱟ? ᱱᱚᱣᱟ ᱫᱚ ᱲᱚᱦᱚᱜ ᱦᱩᱭᱱᱟ, ᱲᱚᱦᱚᱜ, ᱴᱷᱤᱠ ᱜᱮᱭᱟ, ᱲᱚᱦᱚᱜ ᱦᱩᱭᱱᱟ, ᱲᱚᱦᱚᱜ᱾ ᱱᱩᱭ ᱫᱚ ᱲᱚᱦᱚ ᱦᱩᱭᱱᱟ, ᱴᱷᱤᱠ ᱜᱮᱭᱟ᱾ ᱛᱚ ᱚᱱᱠᱟ ᱦᱩᱭᱩᱜ ᱠᱟᱱᱟ ᱡᱮ ᱥᱟᱱᱛᱟᱞᱤ ᱛᱮ ᱤᱝᱞᱤᱥ ᱛᱮ ᱚᱱᱠᱟ ᱥᱟᱱᱛᱟᱞᱤ ᱵᱚ ᱯᱩᱥᱴᱟᱹᱣᱟ, ᱴᱷᱤᱠ ᱜᱮᱭᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱟᱯᱮ ᱠᱚ, ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱟᱨ ᱱᱚᱣᱟ ᱪᱮᱱᱮᱞ ᱨᱮ ᱡᱟᱦᱟᱸᱭ ᱠᱚ ᱟᱹᱣᱨᱤ ᱵᱚ ᱥᱟᱵᱥᱠᱨᱟᱭᱤᱵᱟ, ᱥᱟᱵᱥᱠᱨᱟᱭᱤᱵ ᱠᱟᱛᱮ ᱵᱚ ᱫᱚᱦᱚ ᱠᱟᱜᱼᱟ ᱱᱚᱝᱠᱟᱱ ᱵᱷᱤᱰᱤᱭᱳ ᱠᱚ ᱧᱟᱢ ᱞᱟᱹᱜᱤᱫ᱾ ᱢᱟ ᱛᱚᱵᱮ ᱛᱮᱦᱮᱧᱟᱜ ᱠᱞᱟᱥ ᱫᱚ ᱱᱚᱰᱮ ᱜᱮᱵᱚ ᱡᱤᱨᱟᱹᱣ ᱮᱫᱟ᱾ ᱥᱟᱱᱟᱢ ᱠᱚ ᱡᱚᱦᱟᱨ᱾